ᱱᱚᱛᱮ ᱨᱮ ᱱᱟᱦᱟᱜ ᱵᱤᱴᱤ ᱛᱟᱠᱚ ᱢᱮᱱᱟᱜ ᱠᱚᱣᱟ᱾ ᱟᱨ ᱱᱚᱜᱼᱚᱭ ᱱᱚᱝᱠᱟ ᱮᱱᱮᱡ ᱢᱟ ᱱᱟᱦᱟᱜ ᱯᱩᱨᱟᱹ ᱡᱳᱨᱥᱳᱨ ᱪᱟᱹᱞᱩ ᱞᱮᱱ ᱜᱮᱭᱟ, ᱢᱮᱱᱠᱷᱟᱱ ᱱᱤᱛᱚᱜ ᱫᱚ ᱱᱟᱦᱟᱜ ᱪᱟᱵᱟ ᱜᱚᱫ ᱟᱠᱟᱱᱟ ᱱᱟᱦᱟᱜ, ᱯᱨᱟᱭᱤᱡᱽ ᱮᱢ ᱮᱯᱮᱢ ᱱᱟᱦᱟᱜ ᱪᱟᱹᱞᱩ ᱞᱟᱹᱜᱤᱫ᱾ ᱟᱨ ᱱᱩᱠᱩ ᱵᱤᱴᱤ ᱛᱟᱠᱚ ᱜᱮᱵᱚ ᱠᱩᱞᱤ ᱧᱚᱜ ᱠᱚᱣᱟ ᱚᱠᱟ ᱠᱷᱚᱱ ᱱᱟᱦᱟᱜ ᱠᱚ ᱦᱮᱡ ᱟᱠᱟᱱᱟ᱾ ᱛᱚ ᱡᱚᱦᱟᱨ ᱜᱮ ᱵᱤᱴᱤ᱾ ᱡᱚᱦᱟᱨ ᱜᱮ᱾ ᱟᱨ ᱟᱯᱮ ᱫᱚ ᱱᱟᱦᱟᱜ ᱚᱠᱟ ᱠᱷᱚᱱ? ᱯᱟᱲᱥᱟ ᱠᱷᱚᱱ᱾ ᱛᱟᱞᱥᱟ? ᱯᱟᱲᱥᱟ᱾ ᱚᱱᱟ ᱫᱚ ᱚᱠᱟ ᱥᱮᱫ? ᱵᱟᱹᱴᱩᱣᱟᱹ ᱥᱮᱫ᱾ ᱚ, ᱱᱚᱣᱟ ᱳᱰᱤᱥᱟ ᱜᱮ ᱥᱮ ᱡᱷᱟᱲᱠᱷᱚᱸᱰ ᱯᱟᱲᱥᱟ? ᱳᱰᱤᱥᱟ᱾ ᱳᱰᱤᱥᱟ ᱜᱮ᱾ ᱚ, ᱳᱰᱤᱥᱟ ᱜᱮ ᱱᱟᱦᱟᱜ᱾ ᱛᱚ ᱦᱚᱞᱟ ᱢᱟᱱᱮ ᱛᱤᱱᱟᱹᱜ ᱵᱮᱲᱟ ᱜᱟᱱ ᱠᱷᱚᱱ ᱠᱚ ᱮᱦᱚᱵ ᱟᱠᱟᱱ ᱱᱚᱰᱮ ᱱᱟᱦᱟᱜ ᱮᱱᱮᱡ? ᱮᱦᱚᱵ ᱠᱷᱚᱱ ᱵᱤᱱ ᱢᱮᱥᱟ ᱞᱮᱱᱟ? ᱦᱚᱸ, ᱢᱮᱥᱟ ᱞᱮᱱ ᱜᱮᱭᱟᱞᱤᱧ᱾ ᱟᱨ ᱛᱤᱱᱟᱹᱜ ᱦᱚᱲ ᱱᱟᱦᱟᱜ ᱯᱮ ᱦᱮᱡ ᱟᱠᱟᱱᱟ ᱟᱯᱮ? ᱯᱮ ᱦᱚᱲ᱾ ᱯᱮ ᱦᱚᱲ? ᱟᱪᱪᱷᱟ, ᱦᱳᱭ ᱛᱚ᱾ ᱟᱨ ᱱᱚᱰᱮ ᱱᱟᱦᱟᱜ ᱱᱚᱜᱼᱚᱭ ᱢᱤᱫ ᱧᱤᱫᱟᱹ ᱵᱤᱱ ᱮᱱᱮᱡ ᱟᱸᱜᱟ ᱠᱮᱜᱼᱟ, ᱛᱚ ᱯᱨᱟᱭᱤᱡᱽ ᱠᱚᱨᱮ ᱦᱚᱠᱫᱟᱨ ᱦᱩᱭ ᱟᱠᱟᱱ ᱞᱮᱠᱟ ᱵᱩᱡᱷᱟᱹᱜ ᱠᱟᱱᱟ ᱥᱮ ᱵᱟᱝ? ᱤᱫᱤ ᱪᱚᱝ, ᱵᱟᱹᱧ ᱵᱟᱰᱟᱭᱟ᱾ ᱡᱮ, ᱢᱟᱱᱮ, ᱚᱱᱟ ᱢᱟ ᱱᱟᱦᱟᱜ ᱟᱠᱚ ᱠᱚ ᱰᱤᱠᱞᱟᱨᱟ ᱛᱚᱵᱮ ᱡᱮ ᱵᱟᱰᱟᱭᱚᱜᱼᱟ ᱵᱟᱪᱮ? ᱦᱳᱭ᱾ ᱟᱨ ᱱᱚᱜᱼᱚᱭ ᱱᱚᱝᱠᱟ ᱱᱟᱦᱟᱜ ᱮᱱᱮᱡ ᱢᱟ ᱮᱱᱮᱡ ᱟᱸᱜᱟ ᱦᱩᱭᱱᱟ, ᱛᱤᱱᱟᱹᱜ ᱨᱟᱹᱥᱠᱟᱹ ᱵᱩᱡᱷᱟᱹᱣ ᱮᱱᱟ? ᱯᱩᱨᱟᱹ ᱨᱟᱹᱥᱠᱟᱹ ᱵᱩᱡᱷᱟᱹᱣ ᱮᱱᱟ᱾ ᱨᱟᱹᱥᱠᱟᱹ ᱜᱮ ᱥᱮ? ᱟᱨ ᱱᱚᱰᱮ ᱜᱮ ᱯᱷᱟᱥᱴ ᱴᱟᱭᱤᱢ ᱪᱮ ᱟᱨᱚ ᱮᱴᱟᱜ ᱠᱚᱨᱮ ᱵᱤᱱ ᱮᱱᱮᱡ ᱵᱟᱲᱟ ᱟᱠᱟᱫ ᱜᱮᱭᱟ? ᱮᱴᱟᱜ ᱠᱚᱨᱮ ᱦᱚᱸᱧ ᱮᱱᱮᱡ ᱟᱠᱟᱫ ᱜᱮᱭᱟ᱾ ᱟᱨ ᱱᱚᱣᱟ ᱱᱟᱦᱟᱜ ᱡᱟᱦᱟᱸ ᱵᱟᱨ ᱯᱨᱚᱠᱟᱨ ᱮᱱᱮᱡ ᱦᱩᱭᱩᱜ ᱠᱟᱱᱟ, ᱰᱤᱡᱮ ᱞᱟᱜᱽᱲᱮ ᱟᱨ ᱱᱚᱣᱟ ᱞᱟᱜᱽᱲᱮ ᱱᱟᱦᱟᱜ, ᱚᱠᱟᱴᱟᱜ ᱡᱟᱹᱥᱛᱤ ᱵᱤᱱ ᱠᱩᱥᱤᱭᱟᱜᱼᱟ? ᱞᱟᱜᱽᱲᱮ ᱮᱱᱮᱡ᱾ ᱞᱟᱜᱽᱲᱮ ᱮᱱᱮᱡ ᱜᱮ, ᱛᱩᱢᱫᱟᱜ ᱴᱟᱢᱟᱠ ᱜᱮ᱾ ᱦᱳᱭ᱾ ᱟᱹᱰᱤ ᱟᱭᱢᱟ ᱥᱟᱨᱦᱟᱣ ᱱᱟᱦᱟᱜ ᱱᱩᱠᱩ ᱵᱤᱴᱤ ᱛᱟᱠᱚ, ᱱᱩᱭ ᱵᱤᱴᱤ ᱱᱟᱦᱟᱜ ᱢᱮᱱᱫᱚ ᱱᱟᱦᱟᱜ ᱞᱟᱜᱽᱲᱮ ᱮᱱᱮᱡ ᱱᱟᱦᱟᱜ ᱡᱟᱦᱟᱸ ᱫᱚ ᱛᱩᱢᱫᱟᱜ ᱛᱮ ᱦᱩᱭᱩᱜᱼᱟ, ᱚᱱᱟ ᱜᱮ ᱱᱟᱦᱟᱜ ᱡᱟᱹᱥᱛᱤ ᱠᱤᱱ ᱠᱩᱥᱤᱭᱟᱜᱼᱟ᱾ ᱟᱹᱰᱤ ᱟᱭᱢᱟ ᱥᱟᱨᱦᱟᱣ, ᱟᱨ ᱦᱩᱭᱩᱜ ᱫᱚᱨᱠᱟᱨ ᱜᱮ ᱱᱚᱣᱟ᱾ ᱟᱨ ᱪᱮᱫ ᱞᱤᱧ ᱞᱟᱹᱭᱟ, ᱴᱷᱤᱠ ᱜᱮᱭᱟ ᱛᱚᱵᱮ ᱢᱟ ᱵᱤᱴᱤ, ᱦᱮᱸ? ᱡᱚᱦᱟᱨ ᱜᱮ᱾ ᱦᱚᱸ, ᱴᱷᱤᱠ ᱜᱮᱭᱟ ᱢᱟ᱾